ᱚᱞᱪᱤᱠᱤ ᱛᱮ ᱚᱞ ᱟᱨ ᱥᱟᱱᱛᱟᱲᱤ ᱛᱮ ᱯᱩᱥᱴᱟᱹᱣ ᱥᱟᱺᱦᱤᱡ ᱨᱚᱲ ᱫᱟᱲᱮᱭᱟᱜ ᱛᱮ ᱛᱮᱦᱮᱧ ᱫᱷᱟᱹᱵᱤᱡ ᱛᱮ ᱤᱧ ᱟᱨ ᱫᱩᱞᱟᱞ ᱵᱚᱭᱦᱟ 20 ᱞᱟᱠᱷᱥ ᱠᱷᱚᱱ ᱦᱚᱸ ᱡᱟᱹᱥᱛᱤ ᱴᱟᱠᱟ ᱞᱤᱧ ᱤᱱᱠᱟᱢ ᱠᱮᱜᱼᱟ᱾ ᱚᱠᱟ ᱞᱮᱠᱟᱛᱮ ᱤᱱᱠᱟᱢ ᱦᱩᱭᱱᱟ, ᱚᱱᱟ ᱦᱚᱸᱧ ᱢᱮᱛᱟ ᱯᱮᱭᱟ, ᱟᱨ ᱟᱯᱮ ᱚᱠᱟ ᱞᱮᱠᱟ ᱠᱟᱛᱮ ᱯᱮ ᱤᱱᱠᱟᱢ ᱫᱟᱲᱮᱭᱟᱜᱼᱟ, ᱚᱱᱟ ᱨᱮᱱᱟᱜ ᱦᱚᱨ ᱰᱟᱦᱟᱨ ᱦᱚᱸᱧ ᱩᱫᱩᱜ ᱟᱯᱮᱭᱟ᱾ ᱚᱱᱟᱛᱮ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱛᱟᱦᱚᱞᱮ ᱯᱮ ᱵᱩᱡᱽ ᱫᱟᱲᱮᱭᱟᱜᱼᱟ᱾ ᱟᱹᱰᱤ ᱞᱟᱡᱟᱣ ᱯᱟᱠᱟᱲ ᱠᱟᱛᱷᱟ, ᱤᱧ ᱱᱤᱡᱮᱨᱟᱜ ᱞᱩᱛᱩᱨ ᱛᱮᱜᱮ ᱟᱵᱚᱨᱮᱱ ᱥᱚᱢᱟᱡᱽ ᱨᱮᱱ ᱦᱚᱲ ᱴᱷᱮᱱ ᱠᱷᱚᱱᱤᱧ ᱟᱸᱡᱚᱢ ᱟᱠᱟᱫᱟ ᱡᱮ ᱚᱞᱪᱤᱠᱤ ᱵᱟᱲᱟᱭ ᱠᱟᱛᱮ ᱪᱮᱫ ᱦᱩᱭᱩᱜ ᱛᱤᱧᱟᱹ, ᱥᱟᱱᱛᱟᱞᱤ ᱢᱤᱰᱤᱭᱟᱢ ᱛᱮ ᱚᱞᱚᱜ ᱯᱟᱲᱦᱟᱣ ᱠᱟᱛᱮ ᱚᱠᱟᱨᱮ ᱡᱚᱵᱤᱧ ᱧᱟᱢᱟ ᱥᱮ ᱚᱠᱚᱭ ᱡᱚᱵᱮ ᱮᱢᱟᱹᱧᱟ᱾ ᱛᱮᱦᱮᱧ ᱱᱚᱣᱟ ᱵᱷᱤᱰᱤᱭᱳ ᱨᱮᱵᱚᱱ ᱵᱟᱲᱟᱭ ᱫᱟᱲᱮᱭᱟᱜᱼᱟ ᱟᱵᱚᱣᱟᱜ ᱡᱟᱱᱟᱢ ᱯᱟᱹᱨᱥᱤ ᱥᱟᱱᱛᱟᱞᱤ ᱛᱮ ᱨᱚᱲ ᱟᱨ ᱚᱞᱪᱤᱠᱤ ᱛᱮ ᱚᱞᱚᱜ ᱯᱟᱲᱦᱟᱣ ᱵᱚᱱ ᱫᱟᱲᱮᱭᱟᱜ ᱠᱷᱟᱱ ᱪᱤᱠᱟᱹᱛᱮ ᱢᱟᱱᱛᱷᱞᱤ 50,000 ᱠᱷᱚᱱ 1 ᱞᱟᱠᱷ ᱴᱟᱠᱟ ᱵᱚᱱ ᱤᱱᱠᱟᱢ ᱫᱟᱲᱮᱭᱟᱜᱼᱟ᱾ ᱛᱮᱦᱮᱧ ᱱᱚᱣᱟ ᱵᱷᱤᱰᱤᱭᱳ ᱛᱟᱞᱟᱛᱮ ᱡᱟᱦᱟᱸ ᱵᱤᱡᱽᱱᱮᱥ ᱟᱭᱰᱤᱭᱟ ᱠᱚᱧ ᱥᱮᱭᱟᱨ ᱟᱯᱮᱭᱟ, ᱚᱱᱟ ᱠᱚᱫᱚ ᱴᱳᱴᱟᱞᱤ ᱰᱤᱡᱤᱴᱟᱞ ᱵᱤᱡᱽᱱᱮᱥ ᱜᱮ ᱠᱟᱱᱟ᱾ ᱛᱟᱞᱟᱨᱮ ᱟᱨ ᱢᱤᱫᱴᱟᱝ ᱤᱢᱯᱚᱨᱴᱮᱱᱴ ᱠᱟᱛᱷᱟᱧ ᱢᱮᱛᱟ ᱯᱮᱜᱮ, ᱯᱷᱤᱡᱤᱠᱮᱞ ᱵᱤᱡᱽᱱᱮᱥ ᱥᱴᱟᱨᱴ ᱠᱷᱚᱱ ᱫᱚ ᱚᱱᱞᱟᱭᱤᱱ ᱛᱮ ᱰᱤᱡᱤᱴᱟᱞ ᱵᱤᱡᱽᱱᱮᱥ ᱥᱴᱟᱨᱴ ᱫᱚ ᱟᱹᱰᱤ ᱠᱚᱢ ᱤᱱᱵᱷᱮᱥᱴᱢᱮᱱᱴ ᱛᱮᱜᱮ ᱦᱩᱭᱩᱜᱼᱟ᱾ ᱵᱤᱡᱽᱱᱮᱥ ᱥᱴᱟᱨᱴ ᱞᱟᱦᱟ ᱢᱟᱨᱠᱮᱴ ᱥᱟᱭᱤᱡ ᱠᱚ ᱧᱮᱞ ᱦᱩᱭ ᱞᱮᱱᱜᱮ᱾ ᱟᱵᱚᱣᱟᱜ ᱢᱟᱨᱠᱮᱴ ᱥᱟᱭᱤᱡ ᱫᱚ 7.4 ᱢᱤᱞᱤᱭᱚᱱ᱾ ᱡᱚᱛᱚ ᱜᱮ ᱥᱟᱱᱛᱟᱲ, ᱡᱮᱦᱮᱛᱩ ᱚᱱᱞᱟᱭᱤᱱ ᱵᱤᱡᱽᱱᱮᱥ ᱠᱟᱱᱟ, ᱚᱱᱟᱛᱮ ᱟᱵᱚᱨᱮᱱ ᱠᱞᱟᱭᱮᱱᱴ ᱫᱚ ᱣᱟᱨᱞᱰ ᱣᱟᱭᱤᱰ, ᱢᱮᱱᱫᱚ ᱫᱷᱟᱹᱨᱛᱤᱯᱩᱨᱤ ᱨᱮᱱ ᱛᱤᱱᱟᱹᱜ ᱥᱟᱱᱛᱟᱲ ᱢᱮᱱᱟᱜ ᱠᱚᱣᱟ, ᱡᱚᱛᱚ ᱜᱮᱵᱚᱱ ᱴᱟᱨᱜᱮᱴ ᱠᱚᱣᱟ᱾ ᱡᱚᱛᱚ ᱦᱚᱲ ᱜᱮᱵᱚᱱ ᱵᱟᱲᱟᱭᱟ ᱱᱮᱥ, ᱢᱮᱱᱫᱚ 2025 ᱥᱟᱞ ᱨᱮ ᱚᱞᱪᱤᱠᱤ 100 ᱥᱮᱨᱢᱟ ᱥᱮ 100 ᱤᱭᱟᱨᱥ ᱠᱚᱢᱯᱞᱤᱴᱚᱜ ᱠᱟᱱᱟ᱾ ᱚᱱᱟ ᱠᱷᱟᱹᱛᱤᱨ ᱛᱮ ᱫᱷᱟᱹᱨᱛᱤᱯᱩᱨᱤ ᱨᱮᱱ ᱥᱟᱱᱟᱢ ᱥᱟᱱᱛᱟᱲ ᱠᱚᱜᱮ ᱠᱚᱢ ᱵᱮᱥᱤ ᱚᱞᱪᱤᱠᱤ ᱪᱮᱫᱚᱜ ᱥᱟᱱᱟᱭᱮᱫ ᱠᱚᱣᱟ᱾ ᱟᱨ ᱱᱚᱣᱟ ᱠᱷᱟᱹᱛᱤᱨ ᱜᱮ ᱥᱟᱱᱛᱟᱲ ᱦᱚᱯᱚᱱ ᱠᱚ ᱚᱞᱪᱤᱠᱤ ᱛᱮ ᱚᱞᱚᱜ ᱯᱟᱲᱦᱟᱣ ᱥᱮᱬᱟ ᱦᱚᱪᱚ ᱨᱮᱱᱟᱜ ᱯᱨᱚᱥᱮᱥ ᱠᱚ ᱥᱴᱟᱨᱴ ᱟᱠᱟᱫᱟ ᱟᱭᱢᱟ ᱚᱨᱜᱟᱱᱟᱭᱡᱮᱥᱚᱱᱥ ᱠᱚ᱾ ᱚᱠᱚᱭ ᱠᱚᱫᱚ ᱵᱮᱥᱤᱠ ᱞᱟᱨᱱᱤᱝ ᱚᱞᱪᱤᱠᱤ ᱵᱩᱠᱥ ᱠᱚ ᱥᱮᱞ ᱮᱫᱟ ᱱᱚᱝᱠᱟᱱᱟᱜ, ᱟᱨᱦᱚᱸ ᱚᱠᱚᱭ ᱠᱚᱫᱚ ᱚᱞᱪᱤᱠᱤ ᱠᱚ ᱯᱟᱲᱦᱟᱣᱮᱫ ᱠᱚᱣᱟ ᱥᱠᱩᱞ ᱠᱚᱞᱮᱡᱽ ᱠᱚᱨᱮ, ᱟᱨᱦᱚᱸ ᱚᱠᱚᱭ ᱠᱚᱫᱚ ᱴᱤ ᱥᱟᱨᱴ ᱯᱨᱤᱱᱴᱤᱝ ᱠᱟᱛᱮ ᱠᱚ ᱥᱮᱞ ᱮᱫᱟ ᱚᱞᱪᱤᱠᱤ ᱛᱮ᱾ ᱟᱵᱚ ᱫᱚ ᱱᱩᱠᱩ ᱨᱮᱱ ᱠᱚᱢᱯᱤᱴᱤᱴᱚᱨ ᱵᱟᱝ ᱵᱮᱱᱟᱣ ᱠᱟᱛᱮ ᱚᱱᱞᱟᱭᱤᱱ ᱛᱮ ᱚᱞᱪᱤᱠᱤ ᱵᱚᱱ ᱥᱮᱬᱟ ᱟᱠᱚᱣᱟ᱾ ᱚᱱᱞᱟᱭᱤᱱ ᱛᱮ ᱚᱞᱪᱤᱠᱤ ᱥᱮᱬᱟᱭ ᱨᱮᱭᱟᱜ ᱵᱟᱨᱭᱟ ᱯᱨᱚᱥᱮᱥ ᱢᱮᱱᱟᱜ ᱟᱠᱟᱫᱟ᱾ ᱢᱤᱫ ᱟᱱ ᱫᱚ ᱨᱮᱠᱚᱨᱰᱮᱰ ᱠᱞᱟᱥ ᱟᱨ ᱢᱤᱫ ᱟᱱ ᱫᱚ ᱞᱟᱭᱤᱵᱷ ᱠᱞᱟᱥ᱾ ᱨᱮᱠᱚᱨᱰᱮᱰ ᱠᱞᱟᱥ ᱠᱚᱨᱟᱣ ᱞᱟᱹᱜᱤᱫ ᱫᱚ ᱚᱱᱞᱤ ᱢᱤᱫ ᱫᱷᱟᱣ ᱜᱮ ᱠᱮᱱᱵᱷᱟ ᱠᱷᱚᱱ ᱱᱚᱝᱠᱟᱱ ᱠᱞᱟᱥ ᱠᱚᱨᱟᱣ ᱞᱟᱜᱟᱣ ᱟᱵᱚᱱᱟ᱾ ᱟᱨ ᱢᱤᱫ ᱠᱟᱛᱷᱟ, ᱚᱞᱪᱤᱠᱤ ᱠᱳᱨᱥ ᱵᱮᱱᱟᱣ ᱞᱟᱦᱟᱨᱮ ᱚᱞᱪᱤᱠᱤ ᱨᱮᱱᱟᱜ ᱱᱚᱞᱮᱡᱽ ᱛᱟᱦᱮᱸ ᱫᱚ ᱱᱤᱦᱟᱹᱛᱤ ᱜᱮ ᱞᱟᱜᱟᱜᱼᱟ᱾ ᱥᱟᱶᱛᱮ ᱠᱨᱚᱥ ᱵᱷᱮᱨᱤᱯᱷᱟᱭ ᱞᱟᱹᱜᱤᱫ ᱥᱟᱱᱛᱟᱞᱤ ᱴᱤᱪᱟᱨ ᱟᱨ ᱵᱟᱝᱠᱷᱟᱱ ᱯᱨᱚᱯᱷᱮᱥᱟᱨ ᱟᱨ ᱵᱟᱝᱠᱷᱟᱱ ᱡᱟᱦᱟᱸᱭ ᱠᱚ ᱚᱞᱪᱤᱠᱤ ᱠᱚ ᱵᱟᱲᱟᱭᱟ, ᱩᱱᱠᱩ ᱥᱟᱞᱟᱜ ᱯᱮ ᱠᱚᱱᱴᱟᱠᱴ ᱫᱟᱲᱮᱭᱟᱜᱼᱟ᱾ ᱵᱮᱥᱤᱠ ᱚᱞᱪᱤᱠᱤ ᱠᱳᱨᱥ ᱵᱮᱱᱟᱣ ᱛᱟᱭᱚᱢ ᱢᱤᱫᱴᱟᱝ ᱣᱮᱵᱥᱟᱭᱤᱴ ᱵᱮᱱᱟᱣ ᱦᱩᱭᱩᱜ ᱛᱟᱢᱟ, ᱚᱱᱟᱨᱮ ᱱᱚᱣᱟ ᱨᱮᱠᱚᱨᱰᱮᱰ ᱠᱞᱟᱥ ᱠᱚᱢ ᱥᱮᱞ ᱫᱟᱲᱮᱭᱟᱜᱼᱟ᱾ ᱥᱮᱠᱮᱱᱰ ᱫᱚ ᱞᱟᱭᱤᱵᱷ ᱠᱞᱟᱥ ᱛᱟᱞᱟᱛᱮ ᱚᱞᱪᱤᱠᱤ ᱥᱮᱬᱟ ᱟᱠᱚ ᱢᱮ᱾ ᱞᱟᱭᱤᱵᱷ ᱠᱞᱟᱥ ᱞᱟᱹᱜᱤᱫ ᱫᱚ ᱯᱷᱨᱤ ᱛᱮ ᱜᱩᱜᱚᱞ ᱢᱤᱴ ᱟᱨ ᱡᱩᱢ ᱦᱚᱸᱢ ᱤᱭᱩᱡᱽ ᱫᱟᱲᱮᱭᱟᱜᱼᱟ᱾ ᱱᱚᱰᱮ ᱵᱩᱡᱽ ᱞᱟᱹᱠᱛᱤ ᱠᱟᱱ ᱛᱟᱵᱚᱱᱟ, ᱡᱩᱫᱤ ᱱᱚᱣᱟ ᱚᱞᱪᱤᱠᱤ ᱠᱳᱨᱥ ᱜᱮ ᱚᱯᱷᱞᱟᱭᱤᱱ ᱥᱮ ᱯᱷᱤᱡᱤᱠᱮᱞ ᱠᱞᱟᱥ ᱵᱚᱱ ᱠᱚᱨᱟᱣ ᱠᱮᱭᱟ, ᱢᱤᱫᱴᱟᱝ ᱟᱹᱰᱤ ᱢᱟᱨᱟᱝ 30 ᱵᱟᱭ 40 ᱯᱷᱤᱴ ᱨᱮᱱᱟᱜ ᱨᱩᱢ ᱨᱮᱱᱴ ᱦᱩᱭ ᱠᱚᱜ ᱛᱟᱵᱚᱱᱟ᱾ Light, fan, electricity, board, chair, table ᱥᱟᱱᱟᱢᱟᱜ ᱜᱮ ᱠᱤᱨᱤᱧ ᱦᱩᱭ ᱠᱚᱜ ᱛᱟᱵᱚᱱᱟ᱾ ᱞᱟᱹᱭ ᱜᱟᱱᱚᱜᱼᱟ, ᱢᱤᱫᱴᱟᱝ ᱠᱞᱟᱥ ᱨᱩᱢ ᱨᱮᱱᱟᱜ ᱮᱠᱳᱢᱳᱰᱮᱥᱚᱱ ᱵᱮᱱᱟᱣ ᱞᱟᱜᱟᱣ ᱦᱩᱭ ᱟᱵᱚᱱᱟ᱾ ᱱᱚᱰᱮ ᱜᱮ ᱯᱟᱹᱭᱞᱟᱹ ᱨᱮᱜᱮ 50,000 ᱞᱮᱠᱟ ᱤᱱᱵᱷᱮᱥᱴᱢᱮᱱᱴ ᱦᱩᱭᱩᱜᱼᱟ᱾ ᱢᱮᱱᱠᱷᱟᱱ ᱰᱤᱡᱤᱴᱟᱞ ᱠᱞᱟᱥ ᱠᱚᱨᱟᱣ ᱞᱟᱹᱜᱤᱫ ᱫᱚ ᱚᱱᱞᱤ ᱤᱱᱴᱟᱨᱱᱮᱴ ᱨᱮᱱᱟᱜ ᱯᱮᱠ ᱨᱤᱪᱟᱨᱡᱽ ᱞᱮᱱᱠᱷᱟᱱ ᱜᱮ ᱟᱹᱰᱤ ᱤᱡᱤᱞᱤ ᱱᱚᱣᱟ ᱠᱞᱟᱥ ᱵᱚᱱ ᱥᱴᱟᱨᱴ ᱫᱟᱲᱮᱭᱟᱜᱼᱟ᱾ ᱚᱞᱪᱤᱠᱤ ᱠᱳᱨᱥ ᱥᱟᱶ ᱥᱟᱶᱛᱮ ᱠᱮᱱᱵᱷᱟ ᱠᱷᱚᱱ ᱱᱚᱝᱠᱟᱱ ᱣᱟᱨᱰ ᱥᱠᱨᱮᱢᱵᱮᱞ ᱠᱚ ᱵᱮᱱᱟᱣ ᱠᱟᱛᱮ ᱦᱚᱸᱯᱮ ᱥᱮᱞ ᱫᱟᱲᱮᱭᱟᱜᱼᱟ᱾ ᱡᱟᱦᱟᱸᱭ ᱠᱚ ᱱᱟᱣᱟ ᱜᱮ ᱚᱞᱪᱤᱠᱤ ᱠᱚ ᱥᱮᱬᱟᱭᱮᱫᱟ, ᱩᱱᱠᱩ ᱠᱚ ᱦᱟᱛᱟᱣᱟ᱾ ᱱᱚᱜᱼᱚᱭ ᱡᱮ ᱱᱩᱱᱟᱹᱜ ᱰᱤᱡᱤᱴᱟᱞ ᱯᱨᱚᱰᱟᱠᱴ ᱥᱮᱞᱤᱝ ᱨᱮᱱᱟᱜ ᱟᱭᱰᱤᱭᱟ ᱠᱚᱧ ᱥᱮᱭᱟᱨᱟᱫ ᱯᱮᱭᱟ, ᱱᱚᱣᱟ ᱠᱚ ᱩᱱ ᱨᱮᱜᱮ ᱯᱮ ᱥᱮᱞ ᱫᱟᱲᱮᱭᱟᱜᱼᱟ, ᱡᱩᱫᱤ ᱟᱯᱮ ᱦᱚᱸ ᱥᱳᱥᱟᱞ ᱢᱤᱰᱤᱭᱟ ᱨᱮ ᱮᱠᱴᱤᱵᱷ ᱛᱟᱦᱮᱸ ᱠᱟᱛᱮ ᱠᱚᱱᱴᱮᱱᱴ ᱯᱮ ᱵᱮᱱᱟᱣᱟ᱾ ᱵᱤᱱᱟᱹ ᱠᱚᱱᱴᱮᱱᱴ ᱛᱮᱫᱚ ᱠᱟᱥᱴᱚᱢᱟᱨ ᱴᱷᱮᱱ ᱨᱤᱪ ᱟᱹᱰᱤ ᱜᱮ ᱴᱟᱯ ᱜᱮᱭᱟ᱾ ᱜᱟᱛᱮ ᱠᱚ, ᱟᱹᱞᱤᱧᱟᱜ ᱠᱟᱛᱷᱟ ᱡᱩᱫᱤᱧ ᱢᱮᱛᱟ ᱯᱮᱭᱟ, ᱱᱚᱜᱼᱚᱭ ᱡᱮ 20 ᱞᱟᱠᱷᱥ ᱠᱷᱚᱱ ᱦᱚᱸ ᱡᱟᱹᱥᱛᱤ ᱴᱟᱠᱟ ᱞᱤᱧ ᱤᱱᱠᱟᱢ ᱟᱠᱟᱫᱟ, ᱡᱷᱚᱛᱚ ᱜᱮ ᱰᱤᱡᱤᱴᱟᱞ ᱯᱨᱚᱰᱟᱠᱴᱥ ᱮᱱᱰ ᱥᱟᱨᱵᱷᱤᱥ ᱠᱚ ᱥᱮᱞ ᱠᱟᱛᱮ᱾ ᱡᱷᱚᱛᱚ ᱠᱷᱚᱱ ᱯᱷᱟᱥᱴ ᱰᱤᱡᱤᱴᱟᱞ ᱯᱨᱚᱰᱟᱠᱴ ᱛᱟᱦᱮᱸ ᱞᱮᱱᱟ ᱛᱩᱢᱫᱟᱜ ᱢᱤᱭᱩᱡᱤᱠ ᱮᱯ᱾ ᱠᱚᱢ ᱵᱮᱥᱤ ᱡᱷᱚᱛᱚ ᱦᱚᱲ ᱜᱮ ᱱᱚᱣᱟ ᱮᱯ ᱨᱮᱱᱟᱜ ᱧᱩᱛᱩᱢ ᱫᱚᱯᱮ ᱵᱟᱲᱟᱭ ᱜᱮᱭᱟ᱾ ᱚᱱᱞᱟᱭᱤᱱ ᱛᱮ ᱥᱟᱱᱛᱟᱲᱤ ᱥᱮᱨᱮᱧ ᱟᱸᱡᱚᱢ ᱨᱮᱱᱟᱜ ᱯᱳᱭᱞᱳ ᱮᱯ ᱛᱟᱦᱮᱸ ᱞᱮᱱᱟ᱾ ᱥᱮᱠᱮᱱᱰ ᱫᱚ ᱮᱯ ᱣᱮᱵᱥᱟᱭᱤᱴ ᱵᱮᱱᱟᱣ ᱦᱩᱭ ᱠᱟᱱᱟ ᱠᱞᱟᱭᱮᱱᱴ ᱠᱚ ᱞᱟᱹᱜᱤᱫ᱾ ᱛᱷᱟᱨᱰ ᱫᱚ ᱪᱤᱞᱰᱨᱮᱱ ᱠᱚ ᱞᱟᱹᱜᱤᱫ ᱣᱟᱨᱠᱥᱤᱴ ᱥᱮᱞ ᱦᱩᱭ ᱠᱟᱱᱟ᱾ ᱯᱷᱳᱨᱛᱷ ᱰᱤᱡᱤᱴᱟᱞ ᱯᱨᱚᱰᱟᱠᱴ ᱫᱚ ᱛᱟᱦᱮᱸ ᱞᱮᱱᱟ trending reels video. Fifth digital product ᱫᱚ ᱠᱳᱨᱥ᱾ ᱱᱚᱣᱟ ᱠᱚᱨᱮᱱ 100% ᱠᱞᱟᱭᱮᱱᱴ ᱜᱮ ᱟᱵᱚᱨᱮᱱ ᱥᱟᱱᱛᱟᱲ᱾ ᱟᱨ ᱱᱚᱣᱟ ᱠᱚ ᱟᱯᱮ ᱦᱚᱸᱯᱮ ᱠᱚᱨᱟᱣ ᱫᱟᱲᱮᱭᱟᱜᱼᱟ᱾ ᱟᱹᱰᱤ ᱤᱡᱤ ᱜᱮᱭᱟ᱾ ᱯᱳᱭᱞᱳ ᱫᱚ ᱥᱳᱥᱟᱞ ᱢᱤᱰᱤᱭᱟ ᱨᱮ ᱮᱠᱴᱤᱵᱷ ᱛᱟᱦᱮᱸ ᱠᱟᱛᱮ ᱵᱷᱟᱜᱮ ᱵᱷᱟᱜᱮ ᱠᱚᱱᱴᱮᱱᱴ ᱵᱮᱱᱟᱣ ᱦᱩᱭᱩᱜ ᱛᱟᱯᱮᱭᱟ᱾ ᱯᱮᱡᱽ ᱨᱮ ᱯᱷᱚᱞᱳᱣᱟᱨᱥ ᱠᱚ ᱡᱟᱹᱥᱛᱤ ᱞᱮᱱᱠᱷᱟᱱ ᱜᱮ ᱠᱳᱨᱥ, ᱣᱟᱨᱠᱥᱤᱴ, ᱯᱷᱚᱨᱢᱩᱞᱟ ᱥᱟᱱᱟᱢᱟᱜ ᱜᱮᱯᱮ ᱥᱮᱞ ᱫᱟᱲᱮᱭᱟᱜᱼᱟ᱾ ᱟᱯᱮ ᱠᱚ ᱡᱩᱫᱤ ᱚᱱᱞᱟᱭᱤᱱ ᱛᱮ ᱰᱤᱡᱤᱴᱟᱞ ᱯᱨᱚᱰᱟᱠᱴ ᱥᱮᱞ ᱠᱟᱛᱮ ᱤᱱᱠᱟᱢ ᱨᱮᱱᱟᱜ ᱯᱞᱮᱱ ᱢᱮᱱᱟᱜ ᱛᱟᱯᱮᱭᱟ, ᱛᱟᱦᱚᱞᱮ ᱠᱷᱟᱱ ᱟᱞᱮᱭᱟᱜ ᱚᱞ ᱤᱛᱩᱱ ᱥᱳᱥᱟᱞ ᱢᱤᱰᱤᱭᱟ ᱯᱨᱚᱡᱮᱠᱴ ᱨᱮᱯᱮ ᱡᱚᱭᱮᱱ ᱫᱟᱲᱮᱭᱟᱜᱼᱟ᱾ ᱱᱚᱰᱮ ᱫᱚ ᱟᱵᱚᱣᱟᱜ ᱟᱭᱳ ᱟᱲᱟᱝ ᱥᱟᱱᱛᱟᱲᱤ ᱛᱮ ᱥᱟᱱᱟᱢᱟᱜ ᱜᱮᱞᱮ ᱥᱮᱬᱟ ᱟᱠᱚ ᱠᱟᱱᱟ᱾ ᱪᱤᱠᱟᱹ ᱞᱮᱠᱟᱛᱮ ᱚᱱᱞᱟᱭᱤᱱ ᱛᱮ ᱤᱱᱠᱟᱢ ᱜᱟᱱᱚᱜᱼᱟ, ᱪᱤᱠᱟᱹᱛᱮ ᱯᱷᱮᱥᱵᱩᱠ, ᱤᱭᱩᱴᱤᱭᱩᱵ ᱜᱨᱳ ᱜᱟᱱᱚᱜᱼᱟ᱾ ᱱᱚᱣᱟ ᱫᱚ ᱚᱱᱞᱤ 2 ᱢᱟᱱᱛᱷ ᱨᱮᱱᱟᱜ ᱠᱳᱨᱥ ᱠᱟᱱᱟ᱾ ᱥᱟᱱᱟᱢᱟᱜ ᱴᱨᱤᱠᱥ ᱜᱮᱞᱮ ᱥᱮᱬᱟ ᱟᱯᱮᱭᱟ ᱞᱟᱭᱤᱵᱷ ᱠᱞᱟᱥ ᱛᱟᱞᱟᱛᱮ᱾ ᱠᱳᱨᱥ ᱯᱷᱤ ᱫᱚ ᱚᱱᱞᱤ 1500 ᱴᱟᱠᱟ ᱥᱩᱢᱩᱝ ᱜᱮ᱾ ᱡᱚᱭᱮᱱ ᱞᱟᱹᱜᱤᱫ ᱮᱢ ᱟᱠᱟᱱ ᱱᱚᱢᱵᱚᱨ ᱨᱮ ᱠᱚᱞ ᱟᱨ ᱵᱟᱝᱠᱷᱟᱱ ᱢᱮᱥᱮᱡᱽ ᱛᱟᱵᱚᱱ ᱯᱮ᱾